ᱟᱨ ᱱᱚᱰᱮ ᱠᱷᱚᱱ ᱜᱳᱞᱠᱤᱯᱟᱨ ᱢᱮᱱᱟᱭᱟ ᱱᱚᱣᱟ ᱨᱮ ᱰᱤᱡᱮ ᱦᱮᱢᱵᱨᱚᱢ᱾ ᱢᱮᱱᱠᱷᱟᱱ ᱤᱭᱟᱹ ᱨᱮ ᱵᱟᱨᱤᱧ ᱠᱷᱮᱞ ᱠᱟᱱᱟ, ᱥᱚᱴ ᱮ ᱞᱟᱜᱟᱣᱟ ᱯᱟᱹᱦᱤᱞᱟ ᱵᱚᱞ ᱨᱮ᱾ बेहतरीन, बेहतरीन शॉट और बारिन मुर्मू का जमीन में रगड़ते हुए शॉट और पहला शॉट और पहला गोल एफसी छोटा महानपुर टीम की तरफ से पहला गोल आ गया है और एफसी संताल बहन एकेडमी, संताल बहन एकेडमी टीम की तरफ से जर्सी नंबर 4 ᱱᱚᱣᱟ ᱨᱮ ᱪᱟᱞᱟᱜᱼᱟ᱾ ᱡᱟᱹᱨᱥᱤ ᱱᱟᱢᱵᱟᱨ 10 ᱟᱨ ᱥᱚᱠᱷᱮᱱ ᱦᱟᱸᱥᱫᱟ, ᱥᱚᱠᱷᱮᱱ ᱦᱟᱸᱥᱫᱟ ᱱᱚᱰᱮ ᱠᱷᱚᱱᱮ ᱥᱚᱴᱟ, ᱥᱟᱢᱱᱮ ᱨᱮ ᱜᱳᱞᱠᱤᱯᱟᱨ ᱢᱮᱱᱟᱭᱟ᱾ ᱥᱚᱪᱤ ᱟᱫᱷᱟᱨ ᱛᱮ ᱱᱚᱰᱮ ᱧᱮᱞ ᱠᱷᱟᱱ ᱵᱚᱫᱤᱥᱣᱟᱨ ᱥᱚᱨᱮᱱ, ᱢᱮᱱᱠᱷᱟᱱ ᱟᱹᱰᱤ ᱵᱮᱦᱛᱟᱨ ᱜᱳᱞ ᱜᱮᱞ ᱞᱮᱱᱟ, ᱢᱮᱱᱠᱷᱟᱱ ᱜᱳᱞᱠᱤᱯᱟᱨ ᱱᱚᱰᱮ ᱛᱩᱝᱜᱤ ᱠᱚ ᱛᱟᱦᱮᱸᱭᱮᱱᱟ᱾ ᱱᱤᱭᱟᱹ ᱨᱮ ᱟᱹᱰᱤ ᱟᱞᱜᱟ ᱛᱮ ᱱᱚᱰᱮ ᱜᱳᱞ ᱠᱮᱫᱟ᱾ 5᱾ ᱦᱮᱸ, ᱯᱨᱚᱛᱷᱚᱢ ᱥᱮᱴ᱾ ᱱᱤᱭᱟᱹ ᱵᱤᱪ ᱨᱮ ᱱᱤᱭᱟᱹ ᱨᱮ ᱱᱤᱭᱟᱹ ᱫᱷᱟᱣ ᱜᱳᱞᱠᱤᱯᱟᱨ ᱡᱟᱦᱟᱸ ᱛᱟᱠ ᱤᱧ ᱵᱩᱡᱷᱟᱹᱣ ᱫᱟ ᱱᱚᱰᱮ ᱥᱟᱱᱛᱟᱞ ᱵᱮᱱᱰ ᱮᱠᱟᱰᱮᱢᱤ ᱥᱮᱫ ᱠᱷᱚᱱ ᱨᱮᱜᱩᱞᱟᱨ ᱜᱳᱞᱠᱤᱯᱟᱨ ᱪᱮᱧᱡᱽ ᱠᱟᱛᱮ ᱱᱤᱭᱟᱹ ᱫᱷᱟᱣ ᱮ ᱪᱟᱞᱟᱜᱼᱟ ᱴᱤᱠᱩ ᱞᱟᱠᱲᱟ᱾ ᱥᱴᱟᱨ ᱯᱞᱮᱭᱟᱨ ᱠᱟᱱᱟᱭ, ᱢᱮᱱᱠᱷᱟᱱ ᱛᱮᱦᱮᱧ ᱱᱚᱰᱮ ᱜᱳᱞᱠᱤᱯᱤᱝ ᱞᱟᱹᱜᱤᱫ ᱮ ᱪᱟᱞᱟᱣ ᱠᱟᱱᱟ ᱱᱤᱭᱟᱹ ᱫᱷᱟᱣ᱾ ᱟᱨ ᱱᱚᱛᱮ ᱠᱷᱚᱱ ᱥᱚᱴ ᱞᱟᱹᱜᱤᱫ ᱮ ᱦᱤᱡᱩᱜᱼᱟ ᱜᱩᱲᱟᱹ ᱥᱚᱨᱮᱱ, ᱪᱷᱳᱴᱟ ᱢᱚᱦᱚᱱᱯᱩᱨ ᱴᱤᱢ ᱥᱮᱫ ᱠᱷᱚᱱ᱾ ᱟᱨ ᱱᱩᱭ ᱢᱤᱫᱴᱮᱱ ᱥᱴᱨᱟᱭᱠᱟᱨ ᱡᱳᱱ ᱨᱮᱱ ᱠᱷᱤᱞᱟᱲᱤ ᱠᱟᱱᱟᱭ᱾ ᱟᱨ ᱟᱹᱰᱤ ᱵᱮᱦᱛᱨᱤᱱ ᱯᱞᱮᱭᱟᱨ ᱠᱟᱱᱟ ᱱᱩᱭ, ᱞᱟᱹᱴᱩ ᱞᱟᱹᱴᱩ ᱢᱮᱪ ᱨᱮ ᱱᱩᱭᱟᱜ ᱭᱳᱜᱽᱫᱟᱱ ᱟᱹᱰᱤ ᱵᱮᱦᱛᱨᱤᱱ ᱢᱮᱱᱟᱜ ᱛᱟᱭᱟ᱾ ᱟᱨ ᱱᱩᱭ ᱴᱷᱮᱱ ᱟᱹᱰᱤ ᱵᱮᱦᱛᱟᱨ ᱛᱟᱜᱽᱲᱟ ᱥᱯᱤᱰ ᱢᱮᱱᱟᱜᱼᱟ᱾ ᱟᱨ ᱱᱚᱰᱮ ᱠᱷᱚᱱ ᱪᱮᱫ ᱞᱮᱠᱟᱱᱟᱜ ᱜᱮ ᱱᱚᱣᱟ ᱴᱨᱟᱭᱵᱮᱠᱟᱨ ᱨᱮ ᱪᱮᱫ ᱞᱮᱠᱟᱱ ᱥᱚᱴ ᱮ ᱞᱟᱜᱟᱣᱟ ᱱᱤᱭᱟᱹ ᱫᱷᱟᱣ ᱜᱩᱲᱟᱹ ᱥᱚᱨᱮᱱ᱾ ᱵᱮᱦᱛᱨᱤᱱ ᱜᱳᱞ, ᱵᱚᱴᱚᱢ ᱠᱚᱨᱱᱟᱨ ᱨᱮ ᱟᱹᱰᱤ ᱛᱟᱜᱲᱟ ᱜᱳᱞ ᱱᱚᱰᱮ ᱧᱮᱞ ᱧᱟᱢ ᱮᱱᱟ᱾ ᱟᱨ ᱥᱚᱴ ᱱᱤᱭᱟᱹ ᱫᱷᱟᱣ ᱯᱟᱹᱦᱤᱞᱟ ᱥᱚᱴ ᱫᱚ ᱱᱚᱣᱟ ᱱᱟᱠᱷᱟ ᱠᱚᱱᱟ ᱨᱮ ᱱᱚᱝᱠᱟ ᱜᱮ ᱥᱚᱴ ᱮ ᱞᱟᱜᱟᱣ ᱞᱮᱫᱟ᱾ ᱚᱸᱰᱮ ᱡᱟᱦᱟᱸ ᱵᱟᱨᱤᱝ ᱢᱩᱨᱢᱩᱣᱟᱜ ᱥᱚᱴ ᱛᱟᱦᱮᱸ ᱠᱟᱱᱟ, ᱥᱮᱠᱮᱱᱰ ᱟᱜ ᱥᱚᱴ ᱫᱚ ᱜᱩᱲᱟᱹ ᱥᱚᱨᱮᱱ ᱟᱹᱰᱤ ᱱᱚᱣᱟ ᱱᱟᱠᱷᱟ ᱨᱮ ᱵᱟᱱᱟᱨ ᱱᱟᱠᱷᱟ ᱜᱮ ᱟᱹᱰᱤ ᱴᱚᱯ ᱜᱳᱞ ᱧᱮᱞ ᱠᱟᱱᱟ᱾ ᱟᱨ ᱱᱤᱭᱟᱹ ᱫᱷᱟᱣ ᱥᱟᱱᱛᱟᱲ ᱵᱟᱦᱤᱱᱤ ᱮᱠᱟᱰᱮᱢᱤ ᱴᱤᱢ ᱥᱮᱫ ᱠᱷᱚᱱ 8 ᱱᱚᱢᱵᱚᱨ ᱡᱟᱹᱨᱥᱤ ᱦᱚᱨᱚᱜ ᱟᱠᱟᱫ ᱯᱞᱮᱭᱟᱨ ᱨᱟᱡᱮᱥ ᱢᱩᱨᱢᱩᱭ ᱪᱟᱞᱟᱣᱟ᱾ ᱟᱨ ᱫᱚᱥᱟᱨᱟᱜ ᱵᱚᱞ ᱨᱮ ᱱᱚᱰᱮ ᱨᱟᱡᱮᱥ ᱢᱩᱨᱢᱩ ᱪᱮᱫ ᱞᱮᱠᱟᱱᱟᱜ ᱜᱳᱞ ᱮ ᱞᱟᱜᱟᱣᱟ ᱢᱮᱱᱛᱮ ᱚᱸᱰᱮ ᱵᱚᱱ ᱧᱮᱞ ᱫᱟᱲᱮᱭᱟᱭᱟ᱾ ᱟᱨ ᱱᱤᱭᱟᱹ ᱫᱷᱟᱣ ᱦᱚᱸ ᱜᱳᱞᱠᱤᱯᱟᱨ ᱮ ᱪᱟᱞᱟᱣ ᱠᱟᱱᱟ 3 ᱱᱚᱢᱵᱚᱨ ᱨᱮ ᱡᱟᱦᱟᱸᱭ ᱦᱚᱨᱚᱜ ᱟᱠᱟᱫ ᱥᱚᱧᱡᱚᱭ ᱴᱩᱰᱩ ᱠᱟᱱᱟᱭ᱾ ᱱᱤᱭᱟᱹ ᱨᱮ ᱥᱚᱧᱡᱚᱭ ᱴᱩᱰᱩᱣᱟᱜ ᱪᱮᱫ ᱞᱮᱠᱟᱱᱟᱜ ᱱᱚᱰᱮ ᱠᱟᱨᱱᱟᱢᱟᱭ ᱫᱮᱠᱷᱟᱣᱟ ᱱᱤᱭᱟᱹ ᱫᱷᱟᱣ᱾ ᱨᱟᱡᱮᱥ ᱢᱟᱱᱮ ᱱᱚᱰᱮ ᱠᱷᱚᱱ ᱪᱮᱫ ᱞᱮᱠᱟ ᱜᱳᱞ ᱮ ᱵᱮᱱᱟᱣ ᱫᱟᱲᱮᱭᱟᱜ ᱠᱟᱱᱟ᱾ ᱵᱮᱦᱛᱨᱤᱱ, ᱛᱮᱡ ᱛᱟᱨᱟ ᱥᱚᱴ᱾ ᱱᱚᱣᱟ ᱨᱮ ᱢᱤᱫᱴᱟᱝ ᱟᱹᱰᱤ ᱯᱨᱚᱵᱷᱟᱵᱽᱥᱟᱞᱤ ᱥᱚᱴ ᱛᱟᱦᱮᱸ ᱠᱟᱱᱟ᱾ ᱟᱨ ᱡᱟᱦᱟᱸ ᱛᱟᱠ ᱚᱸᱰᱮᱢ ᱧᱮᱞ ᱠᱷᱟᱡ ᱥᱚᱧᱡᱚᱭ ᱱᱚᱣᱟ ᱨᱮ ᱟᱹᱰᱤ ᱯᱟᱠᱟᱭ ᱡᱟᱡᱽ ᱞᱮᱫ ᱜᱮᱭᱟ᱾ ᱵᱚᱞ ᱞᱟᱛᱟᱨ ᱨᱮ ᱯᱟᱨᱚᱢ ᱱᱟ ᱱᱮᱴ ᱨᱮ᱾ ᱵᱟᱱᱟᱨ ᱥᱮᱫ ᱠᱷᱚᱱ ᱜᱮ ᱟᱹᱰᱤ ᱵᱮᱦᱛᱨᱤᱱ ᱜᱳᱞ ᱦᱮᱡ ᱠᱟᱱᱟ, ᱵᱟᱵᱟᱨ ᱜᱚᱴᱮᱡ ᱠᱟᱛᱮ᱾ ᱵᱟᱨᱭᱟ ᱠᱟᱛᱮ ᱠᱤᱱ ᱜᱳᱞ ᱪᱩᱠᱟᱹᱣ ᱠᱟᱫᱟ ᱵᱟᱱᱟᱨ ᱴᱤᱢ ᱥᱮᱫ ᱠᱷᱚᱱ ᱜᱮ᱾ ᱟᱨ ᱱᱮᱠᱥᱴ ᱢᱮᱪ ᱞᱟᱹᱜᱤᱫ ᱢᱤᱫ ᱱᱟᱠᱷᱟ ᱨᱮᱱ ᱯᱞᱮᱭᱟᱨ ᱠᱚ ᱦᱮᱡ ᱪᱩᱠᱟᱹᱣ ᱠᱟᱱᱟ, ᱡᱟᱦᱟᱸ ᱛᱟᱠ ᱤᱧ ᱵᱩᱡᱷᱟᱹᱣ ᱫᱟ, ᱮᱯᱷᱥᱤ ᱡᱟᱢᱵᱚᱱᱟ ᱨᱮᱱ ᱯᱞᱮᱭᱟᱨ ᱠᱚ ᱦᱮᱡ ᱨᱮᱰᱤ ᱪᱩᱠᱟᱹᱣ ᱠᱟᱱᱟ᱾ ᱟᱨ ᱯᱩᱨᱩᱞ ᱵᱚᱰᱟ ᱨᱮᱱ ᱴᱤᱢ ᱢᱮᱱᱮᱡᱟᱨ, ᱵᱟ ᱟᱢ ᱦᱚᱸ ᱟᱹᱰᱤ ᱞᱚᱜᱚᱱ ᱢᱟᱪᱷᱟ ᱟᱢ ᱦᱚᱸ ᱥᱮᱴᱮᱨ ᱞᱟᱹᱜᱤᱫ ᱠᱩᱨᱩᱢᱩᱴᱩᱭ ᱢᱮ᱾ और तीसरा शूटर खेल रहे इस बार। एफसी छोटा मोहनपुर टीम की तरफ से वहां से तीसरा शूटर के लिए आएंगे रॉबिन सोरेन। ᱟᱨ ᱱᱚᱣᱟ ᱴᱤᱢ ᱠᱷᱚᱱ ᱧᱮᱞᱮᱫ ᱠᱚᱣᱟ ᱮᱠᱮᱱ ᱮᱠᱫᱚᱢ ᱠᱟᱹᱴᱤᱡ ᱠᱟᱹᱴᱤᱡ ᱯᱞᱮᱭᱟᱨ᱾ ᱟᱨ ᱢᱮᱱᱠᱷᱟᱱ ᱵᱟᱠᱷᱩᱵᱤ ᱢᱮᱱᱟᱜᱼᱟ ᱱᱚᱣᱟ ᱯᱷᱩᱴᱵᱚᱞ ᱨᱮᱭᱟᱜ᱾ ᱱᱩᱠᱩ ᱴᱷᱮᱱ ᱟᱹᱰᱤ ᱵᱮᱦᱛᱨᱤᱱ ᱠᱷᱮᱞ ᱨᱮᱭᱟᱜ ᱥᱠᱤᱞ᱾ ᱨᱚᱵᱤᱱᱟ ᱪᱮᱫ ᱞᱮᱠᱟᱱᱟᱜ ᱜᱳᱞ ᱛᱟᱦᱮᱱᱟ ᱱᱤᱭᱟᱹ ᱨᱮ᱾ और ये देखिए, थोड़ा सा वहां पर गोल पोस्ट की खंभा में वहां टकरने के बाद वहां गेंद बाहर जाते हुए ᱱᱚᱰᱮ ᱵᱚᱞᱚ ᱠᱟᱱᱟ ᱵᱚᱞ ᱜᱳᱞ ᱯᱳᱥᱴ ᱨᱮᱭᱟᱜ ᱠᱷᱩᱱᱴᱤ ᱡᱚᱥ ᱠᱟᱛᱮ᱾ ᱟᱹᱰᱤ ᱵᱮᱦᱛᱨᱤᱱ ᱥᱚᱴ ᱫᱚ ᱛᱟᱦᱮᱸ ᱠᱟᱱ ᱜᱮᱭᱟ, ᱟᱹᱰᱤ ᱢᱚᱡᱽ ᱞᱮᱸᱜᱟ ᱠᱟᱴᱟ ᱛᱮ ᱯᱞᱮᱥ ᱞᱮᱫ ᱜᱮᱭᱟ, ᱢᱮᱱᱠᱷᱟᱱ ᱱᱤᱭᱟᱹ ᱨᱮ ᱠᱷᱩᱱᱴᱤ ᱨᱮ ᱡᱚᱥ ᱠᱟᱛᱮ ᱵᱚᱞ ᱵᱟᱨᱦᱮ ᱮᱱᱟ᱾ ᱟᱨ ᱜᱳᱞ ᱞᱮᱱᱠᱷᱟᱱ ᱫᱚ ᱱᱚᱣᱟ ᱢᱤᱫᱴᱮᱱ ᱟᱹᱰᱤ ᱵᱮᱦᱛᱨᱤᱱ ᱜᱳᱞ ᱨᱮ ᱱᱚᱣᱟ ᱞᱮᱠᱷᱟ ᱠᱚᱜᱼᱟ᱾ ᱟᱨ ᱱᱤᱭᱟᱹ ᱠᱷᱚᱡ ᱥᱟᱱᱛᱟᱞ ᱵᱟᱦᱤᱱᱤ ᱮᱠᱟᱰᱮᱢᱤ ᱴᱤᱢ ᱢᱤᱫᱴᱮᱱ ᱱᱚᱣᱟ ᱵᱚᱞ ᱨᱮ ᱢᱤᱫᱴᱮᱱ ᱮᱰᱵᱷᱟᱱᱴᱮᱡᱽ ᱠᱚ ᱧᱟᱢ ᱮᱫᱟ᱾ ᱟᱜᱟᱨ ᱠᱚ ᱜᱳᱞᱟ ᱱᱤᱭᱟᱹ ᱨᱮ, ᱛᱚ ᱱᱚᱰᱮ ᱠᱷᱚᱡ ᱱᱚᱣᱟ ᱛᱮᱥᱟᱨᱟ ᱵᱚᱞ ᱨᱮ ᱱᱚᱰᱮ ᱠᱷᱚᱱ ᱠᱚ ᱞᱟᱦᱟᱜᱼᱟ᱾ ᱚᱸᱰᱮ ᱠᱷᱚᱡ ᱟᱜᱟᱨ ᱜᱳᱞᱤ ᱠᱟᱱ ᱠᱷᱟᱡ ᱦᱚᱯᱚᱱ ᱵᱟᱹᱵᱩ ᱪᱟᱞᱟᱜ 12 ᱱᱚᱢᱵᱚᱨ ᱨᱮ, ᱛᱚ ᱱᱚᱰᱮ 3-2 ᱛᱮ ᱞᱟᱦᱟ ᱨᱮᱭᱟᱜ ᱢᱤᱫᱴᱮᱱ ᱪᱟᱱᱥ ᱛᱟᱦᱮᱱ ᱠᱟᱱ ᱛᱟᱠᱚᱣᱟ᱾ ᱥᱚᱧᱡᱚᱭ ᱢᱮᱱᱟᱭᱟ ᱜᱳᱞᱠᱤᱯᱟᱨ᱾ ᱟᱹᱰᱤ ᱵᱮᱦᱛᱨᱤᱱ ᱜᱳᱞ᱾ ᱱᱤᱭᱟᱹ ᱨᱮ ᱡᱚᱛᱚ ᱠᱷᱚᱡ ᱴᱚᱯ ᱜᱳᱞ ᱱᱚᱰᱮ ᱥᱴᱟᱨ ᱯᱞᱮᱭᱟᱨ ᱚᱸᱰᱮ ᱟᱹᱰᱤ ᱛᱟᱜᱲᱟᱭ ᱜᱳᱞ ᱠᱮᱫᱟ, ᱜᱳᱞ ᱯᱳᱥᱴ ᱨᱮᱭᱟᱜ ᱠᱷᱩᱱᱴᱤ ᱨᱮ ᱵᱚᱞ ᱡᱚᱥ ᱠᱟᱛᱮ᱾ ᱟᱹᱰᱤ ᱛᱟᱜᱲᱟ ᱡᱚᱥ ᱠᱟᱱᱟ᱾ ᱟᱨ ᱟᱨ ᱱᱤᱭᱟᱹ ᱨᱮ ᱥᱟᱱᱛᱟᱞ ᱵᱟᱦᱤᱱᱤ ᱮᱠᱟᱰᱮᱢᱤ ᱴᱤᱢ ᱯᱮᱭᱟ ᱵᱚᱞ ᱨᱮ ᱯᱮᱭᱟ ᱠᱚ ᱜᱳᱞ ᱪᱩᱠᱟᱹᱣ ᱠᱟᱫᱟ᱾ ᱟᱨ ᱯᱮᱭᱟ ᱵᱚᱞ ᱨᱮ ᱢᱤᱫᱴᱮᱱ ᱢᱤᱥ ᱠᱟᱱ ᱛᱟᱠᱚᱣᱟ ᱪᱷᱳᱴᱟ ᱢᱚᱦᱚᱱᱯᱩᱨ ᱴᱤᱢ᱾ ᱱᱚᱰᱮ ᱯᱩᱱᱟᱜ ᱵᱚᱞ ᱨᱮᱜᱮ ᱠᱚ ᱦᱤᱡᱩᱜᱼᱟ᱾ ᱚᱸᱰᱮ ᱡᱟᱹᱨᱥᱤ ᱱᱟᱢᱵᱟᱨ 2 ᱦᱚᱨᱚᱜ ᱟᱠᱟᱫ ᱯᱞᱮᱭᱟᱨ ᱪᱣᱛᱷᱟ ᱥᱩᱴᱟᱨ ᱞᱟᱹᱜᱤᱫ᱾ 2 ᱱᱚᱢᱵᱚᱨ ᱨᱮ ᱢᱮᱱᱟᱭᱟ ᱪᱟᱨᱞᱤᱥ᱾ ᱪᱟᱨᱞᱮᱥ ᱠᱤᱥᱠᱩ ᱰᱤᱯᱷᱮᱱᱥ ᱡᱳᱱ ᱠᱷᱚᱱ ᱟᱹᱰᱤ ᱵᱮᱦᱛᱟᱨ, ᱟᱹᱰᱤ ᱢᱚᱡᱽᱵᱩᱛ ᱮ ᱮᱥᱮᱫ ᱠᱟᱱ ᱛᱟᱦᱮᱸ ᱠᱟᱱᱟ᱾ ᱟᱨ ᱱᱤᱭᱟᱹ ᱨᱮ ᱠᱷᱮᱞ ᱠᱟᱱ ᱪᱮᱫ ᱞᱮᱠᱟᱱᱟᱜ ᱥᱚᱴ ᱮ ᱞᱟᱜᱟᱣᱟ ᱱᱤᱭᱟᱹ ᱫᱷᱟᱣ᱾ ᱜᱳᱞᱠᱤᱯᱟᱨ ᱱᱤᱭᱟᱹ ᱫᱷᱟᱣ ᱴᱤᱠᱩ ᱞᱟᱠᱲᱟ ᱟᱜᱟᱨ ᱮ ᱵᱚᱞᱚ ᱜᱮ ᱠᱟᱱ ᱠᱷᱟᱡ ᱪᱟᱱᱥ ᱱᱚᱰᱮ ᱠᱷᱚᱱ ᱠᱚ ᱧᱟᱢ ᱫᱟ᱾ ᱵᱮᱦᱛᱨᱤᱱ ᱜᱳᱞ᱾ ᱟᱹᱰᱤ ᱛᱟᱜᱲᱟ ᱱᱚᱣᱟ ᱪੌᱛᱷᱟ ᱵᱚᱞ ᱨᱮ ᱪᱟᱨᱞᱤᱥ ᱥᱟᱜ ᱜᱳᱞ ᱱᱚᱰᱮ ᱧᱮᱞ ᱧᱟᱢ ᱮᱱᱟ᱾ ᱵᱟᱝ, ᱤᱭᱟᱹ ᱫᱚ ᱠᱟᱹᱢᱤ ᱪᱟᱞᱟᱣ ᱞᱮᱱᱟ᱾ ᱠᱟᱹᱢᱤ ᱵᱟᱝ ᱫᱮᱞᱟ ᱞᱟᱝ ᱤᱭᱟᱹ ᱟᱨ ᱥᱚᱢᱚᱭ ᱧᱟᱢᱟ᱾ ᱦᱚᱞᱟ, ᱦᱚᱞᱟ᱾ ᱟᱨ ᱱᱤᱭᱟᱹ ᱫᱷᱟᱣ ᱱᱚᱛᱮ ᱠᱷᱚᱱ ᱦᱚᱸ ᱪᱟᱣᱛᱷᱟ ᱥᱚᱴ ᱞᱟᱹᱜᱤᱫ᱾ 3:30 ᱵᱟᱡᱮ ᱩᱰᱩᱠ ᱮᱱᱟ᱾ ᱡᱟᱹᱨᱥᱤ ᱱᱟᱢᱵᱟᱨ 2 ᱦᱚᱨᱚᱜ ᱠᱟᱜ ᱯᱞᱮᱭᱟᱨ ᱢᱟᱫᱟᱱ ᱪᱮᱫ ᱞᱮᱠᱟᱱᱟᱜ ᱥᱚᱴ ᱮ ᱞᱟᱜᱟᱣᱟ᱾ ᱟᱹᱰᱤ ᱵᱮᱦᱛᱨᱤᱱ ᱥᱟᱱᱫᱟᱨ ᱜᱳᱞ ᱚᱸᱰᱮ ᱧᱮᱞ ᱧᱟᱢ ᱮᱱᱟ᱾ ᱱᱤᱭᱟᱹ ᱯᱟᱸᱪᱣᱟ ᱵᱚᱞ ᱨᱮ ᱱᱚᱰᱮ ᱠᱷᱚᱱ FC ᱪᱷᱳᱴᱟ ᱢᱚᱦᱚᱱᱯᱩᱨ ᱴᱤᱢ ᱥᱮᱫ ᱠᱷᱚᱱ ᱢᱤᱫᱴᱮᱱ ᱰᱤᱥᱤᱡᱚᱱ ᱥᱚᱴ ᱞᱟᱹᱜᱤᱫ ᱱᱤᱭᱟᱹ ᱫᱷᱟᱣ ᱠᱚ ᱦᱤᱡᱩᱜᱼᱟ᱾ ᱱᱤᱭᱟᱹ ᱯᱟᱸᱪᱣᱟ ᱵᱚᱞ ᱨᱮ ᱟᱜᱟᱨ ᱱᱤᱭᱟᱹ ᱨᱮ FC ᱪᱷᱳᱴᱟ ᱢᱳᱦᱚᱱᱯᱩᱨ ᱴᱤᱢ ᱞᱤᱭᱮ, ᱚᱠᱟ ᱫᱚ ᱯᱟᱸᱪᱣᱟ ᱵᱚᱞ ᱢᱮᱪ ᱨᱮ ᱠᱚᱱᱴᱤᱱᱤᱭᱩ ᱛᱟᱦᱮᱱ ᱞᱟᱹᱜᱤᱫ ᱜᱳᱞ ᱞᱟᱹᱠᱛᱤ ᱠᱚᱣᱟ᱾ ᱟᱜᱟᱨ ᱱᱚᱰᱮ ᱠᱷᱚᱱ ᱜᱳᱞᱠᱤᱯᱟᱨ ᱱᱤᱭᱟᱹ ᱫᱷᱟᱣ ᱦᱚᱸ ᱵᱚᱫᱚᱞ ᱠᱟᱱᱟ, 3 ᱱᱚᱢᱵᱚᱨ ᱮ ᱪᱟᱞᱟᱣ ᱠᱟᱱᱟ᱾ ᱚᱸᱰᱮ ᱵᱤᱢᱚᱞ ᱠᱤᱥᱠᱩ᱾ ᱟᱜᱟᱨ ᱱᱚᱰᱮ ᱠᱷᱚᱱ ᱮ ᱵᱚᱞᱚ ᱜᱮ ᱠᱟᱱ ᱠᱷᱟᱡ, ᱛᱚ ᱱᱚᱰᱮ ᱱᱩᱠᱩᱣᱟᱜ ᱢᱤᱫᱴᱮᱱ ᱞᱮᱵᱮᱞ ᱠᱚ ᱪᱮᱧᱡᱽ ᱫᱟᱲᱮᱭᱟᱜ ᱠᱟᱱᱟ᱾ ᱱᱤᱭᱟᱹ ᱨᱮ ᱥᱩᱱᱤᱞ ᱴᱩᱰᱩ ᱪᱟᱞᱟᱣ ᱠᱟᱱᱟ᱾ सुनील टुडू ने वहां से हर हाल में गोल दागना ही होगा मैच में बने रहने के लिए। बेहतरीन। और इसी बीच और क्रॉस बार में वहां टकराने के बाद वहां गेंद ब्लॉक होता हुआ। ᱱᱤᱭᱟᱹ ᱴᱨᱟᱭᱵᱨᱮᱠᱟᱨ ᱨᱮ ᱱᱚᱰᱮ ᱠᱷᱚᱡ ᱥᱟᱱᱛᱟᱲ ᱵᱮᱱᱰ ᱮᱠᱟᱰᱮᱢᱤ ᱴᱤᱢ ᱫᱚ ᱠᱣᱟᱴᱟᱨ ᱦᱟᱹᱵᱤᱡ ᱠᱚ ᱥᱮᱴᱮᱨ ᱮᱱᱟ᱾ ᱟᱨ ᱛᱤᱦᱤᱧᱟᱜ ᱫᱤᱱ ᱨᱮ ᱱᱚᱝᱠᱟ ᱢᱩᱠᱟᱵᱞᱟ ᱦᱩᱭᱩᱜ ᱛᱟᱠᱚᱣᱟ FC Jharkhand team ᱥᱟᱶᱛᱮ᱾